ᱡᱚᱦᱟᱨ ᱜᱮ ᱜᱟᱛᱮ ᱠᱚ, ᱛᱮᱦᱮᱧ ᱫᱚ ᱫᱩᱢᱠᱟ ᱥᱟᱱ ᱡᱳᱥᱮᱯᱷ ᱥᱠᱩᱞ ᱵᱚᱱ ᱦᱮᱡ ᱟᱠᱟᱱᱟ᱾ ᱟᱫᱚ ᱱᱚᱰᱮ ᱯᱨᱳᱜᱨᱟᱢ ᱢᱮᱱᱟᱜᱼᱟ, ᱱᱚᱰᱮ ᱫᱚ ᱵᱤᱥᱚᱯ ᱚᱡᱚᱜ ᱵᱟᱦᱟᱞ᱾ ᱟᱫᱚ ᱱᱚᱣᱟ ᱨᱮᱱᱟᱜ ᱯᱨᱳᱜᱨᱟᱢ ᱪᱮᱫ ᱞᱮᱠᱟ ᱦᱩᱭᱩᱜ ᱠᱟᱱᱟ, ᱛᱮᱦᱮᱧ ᱫᱚ ᱱᱚᱰᱮ ᱫᱮᱞᱟ ᱵᱚᱱ ᱧᱮᱞ ᱞᱮᱜᱮ᱾ ᱱᱚᱜᱼᱚᱭ ᱱᱚᱛᱮ ᱫᱚ ᱱᱚᱣᱟ ᱵᱚᱞᱚ ᱜᱮᱴ ᱦᱩᱭᱮᱱ ᱛᱟᱵᱚᱱᱟ, ᱟᱨ ᱱᱚᱛᱮ ᱫᱚ ᱱᱚᱜᱼᱚᱭ ᱨᱳᱰ ᱥᱮᱫ ᱵᱟᱦᱨᱮ ᱠᱩᱞᱦᱤ, ᱱᱚᱜᱼᱚᱭ ᱢᱟᱞᱟ ᱠᱚᱠᱚ ᱫᱚᱠᱟᱱ ᱠᱟᱫᱟ, ᱢᱩᱨᱛᱤ ᱠᱚ, ᱱᱚᱜᱼᱚᱭ ᱢᱟᱞᱟ ᱠᱚᱠᱚ ᱟᱠᱟ ᱵᱟᱲᱟ ᱟᱠᱟᱫ ᱛᱟᱵᱚᱱᱟ, ᱚᱠᱟ ᱫᱚᱠᱚ ᱢᱮᱛᱟᱜᱼᱟ ᱠᱨᱩᱥ ᱢᱟᱞᱟ᱾ ᱟᱨ ᱱᱚᱜᱼᱚ ᱱᱟ ᱫᱚ ᱱᱚᱜᱼᱚᱭ ᱢᱳᱢᱵᱟᱛᱤ ᱠᱚ ᱡᱮᱨᱮᱫ ᱵᱟᱲᱟᱭ, ᱱᱚᱣᱟ ᱠᱟᱱ ᱛᱟᱵᱚᱱᱟ, ᱱᱚᱣᱟ ᱠᱚᱠᱚ ᱫᱚᱠᱟᱱ ᱵᱟᱲᱟ ᱟᱠᱟᱫᱟ ᱜᱚᱴᱟ ᱱᱚᱣᱟ ᱨᱮᱱᱟᱜ ᱜᱮᱴ ᱫᱩᱣᱟᱹᱨ ᱥᱮᱫ ᱛᱮ ᱚᱱᱟ ᱨᱳᱰ ᱠᱚᱨᱮ᱾ ᱱᱚᱜᱼᱚᱭ ᱥᱟᱢᱱᱮ ᱚᱱᱟ ᱜᱚᱴᱟ ᱜᱮᱴ, ᱚᱱᱟ ᱨᱳᱰ ᱜᱮᱴ ᱥᱮᱫ ᱛᱮ ᱚᱱᱟ ᱠᱚᱨᱮ ᱱᱚᱜᱼᱚ ᱱᱚᱝᱠᱟᱱ ᱛᱤᱱᱟᱹᱜ ᱢᱚᱡᱽ ᱢᱚᱡᱽ ᱢᱟᱞᱟ ᱠᱚᱠᱚ ᱫᱚᱠᱟᱱ ᱠᱟᱫᱟ᱾ ᱱᱚᱜᱼᱚᱭ ᱱᱚᱣᱟ ᱠᱚᱨᱮ ᱟᱨ ᱚᱱᱟ ᱵᱟᱭᱵᱮᱞ ᱯᱩᱛᱷᱤ ᱠᱚ ᱚᱱᱟ ᱠᱚᱵᱚᱱ ᱧᱮᱞᱮᱫ ᱠᱟᱱᱟ᱾ ᱟᱫᱚᱢ ᱦᱚᱲ ᱫᱚ ᱱᱚᱣᱟ ᱠᱚ ᱠᱤᱨᱤᱧᱮᱫ ᱠᱟᱱ ᱛᱟᱵᱚᱱᱟ, ᱱᱚᱣᱟ ᱠᱚᱨᱮ ᱱᱚᱣᱟ ᱵᱟᱭᱵᱮᱞ ᱯᱩᱛᱷᱤ ᱠᱚ ᱱᱚᱜᱼᱚᱭ ᱵᱚᱱ ᱧᱮᱞᱮᱫ ᱠᱟᱱᱟ᱾ ᱟᱨ ᱱᱚᱣᱟ ᱠᱨᱚᱥ, ᱠᱟᱴ ᱨᱮᱭᱟᱜ ᱠᱨᱚᱥ, ᱟᱨ ᱱᱤᱛᱚᱜ ᱵᱷᱤᱛᱨᱤ ᱥᱮᱫ ᱱᱚᱜᱼᱚᱭ ᱮᱱᱮᱡ ᱠᱟᱱ ᱛᱟᱵᱚᱱᱟ ᱠᱚ, ᱱᱤᱛᱚᱜ ᱵᱚᱱ ᱧᱮᱞᱮᱫ ᱠᱚᱣᱟ᱾ ᱛᱚᱵᱮ ᱜᱟᱛᱮ ᱠᱚ, ᱮᱱᱮᱡ ᱥᱮᱨᱮᱧ ᱠᱚᱫᱚ ᱯᱨᱳᱜᱨᱟᱢ ᱚᱸᱰᱮ ᱚᱠᱟ ᱵᱤᱥᱚᱯ ᱚᱡᱚᱜ ᱵᱟᱦᱟᱞ ᱦᱩᱭᱩᱜ ᱠᱟᱱᱟ, welcome ᱠᱚ ᱦᱩᱭᱱᱟ, ᱟᱛᱟᱝ ᱫᱟᱨᱟᱢ ᱢᱚᱡᱽ ᱜᱮ ᱥᱮᱨᱮᱧ ᱠᱮᱫᱟ ᱠᱚ᱾ ᱟᱨ ᱱᱤᱛᱚᱜ ᱫᱚ ᱱᱚᱛᱮ ᱵᱚᱱ ᱦᱮᱡ ᱟᱠᱟᱱᱟ, ᱱᱚᱰᱮ ᱫᱟᱠᱟ ᱡᱚᱢ ᱯᱨᱳᱜᱨᱟᱢ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱱᱤᱨᱟᱹᱞᱟ ᱠᱩᱴᱷᱤ ᱫᱩᱢᱠᱟ ᱨᱮ᱾ ᱟᱫᱚ ᱱᱚᱰᱮ ᱟᱨ ᱚᱡᱚᱜ ᱵᱟᱦᱟᱞ ᱢᱟ ᱚᱱᱮ ᱵᱚᱱ ᱧᱮᱞ ᱠᱮᱫ, ᱥᱟᱱ ᱡᱳᱥᱮᱯᱷ ᱥᱠᱩᱞ ᱫᱩᱢᱠᱟ ᱨᱮ ᱯᱨᱳᱜᱨᱟᱢ ᱢᱟ ᱦᱩᱭᱮᱱ᱾ ᱟᱫᱚ ᱱᱤᱛᱚᱜ ᱫᱚ ᱱᱚᱜᱼᱚᱭ ᱫᱟᱠᱟ ᱡᱚᱢ ᱵᱟᱲᱟ ᱱᱚᱰᱮ ᱞᱟᱹᱜᱤᱫ ᱵᱚᱱ ᱞᱟᱭᱤᱱ ᱵᱟᱲᱟᱣ ᱠᱟᱱᱟ ᱱᱚᱜᱼᱚᱭ ᱠᱚ᱾ ᱟᱨ ᱥᱤᱛᱩᱝ ᱟᱹᱰᱤ ᱥᱤᱛᱩᱝ, ᱟᱫᱚᱢ ᱦᱚᱲ ᱫᱚ ᱪᱷᱟᱛᱟᱨ ᱵᱟᱲᱟᱣ ᱟᱠᱟᱱ ᱛᱟᱵᱚᱱᱟ ᱠᱚ ᱱᱩᱠᱩ ᱠᱚ᱾ ᱟᱫᱚ ᱱᱚᱰᱮ ᱱᱤᱛᱚᱜ ᱫᱚ ᱡᱚᱢ ᱧᱩ ᱯᱨᱳᱜᱨᱟᱢ ᱥᱴᱟᱨᱴ ᱠᱟᱱ ᱛᱟᱵᱚᱱᱟ᱾ ᱫᱮᱞᱟ ᱵᱚᱱ ᱡᱚᱢ ᱵᱟᱲᱟ ᱞᱟᱹᱜᱤᱫ ᱱᱚᱰᱮ ᱱᱤᱛᱚᱜ ᱫᱚ᱾ ᱢᱟᱥᱮ ᱟᱫᱚ ᱜᱤᱫᱽᱨᱟᱹ ᱠᱚ ᱠᱟᱹᱴᱤᱡ ᱢᱟᱹᱴᱤᱡ ᱦᱮᱱᱟᱜ ᱠᱚᱣᱟ, ᱩᱱᱠᱩ ᱫᱚ ᱵᱟᱝ ᱨᱮᱸᱜᱮᱡ ᱠᱚᱣᱟ ᱰᱷᱮᱨ ᱧᱚᱜ, ᱦᱟᱝ? ᱩᱱᱠᱩ ᱫᱚᱠᱚ ᱟᱹᱜᱩ ᱫᱟᱨᱟ ᱠᱚᱣᱟ᱾ ᱚᱠᱟ ᱥᱮᱫ ᱠᱷᱚᱱ ᱠᱚ ᱧᱟᱢ ᱟᱹᱜᱩᱭᱮᱫᱟ ᱥᱮ ᱢᱟᱨᱮ? ᱱᱩᱠᱩ ᱫᱚ ᱢᱟᱨᱮ ᱠᱚ ᱠᱟᱱᱟ ᱠᱚ᱾ ᱦᱮᱸ᱾